ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱤᱧ ᱱᱩᱭ ᱨᱚᱢᱮᱥ ᱥᱚᱨᱮᱱ, ᱡᱟᱦᱟᱸ ᱫᱚ ᱥᱮᱠᱮᱱᱰ ᱵᱷᱤᱰᱤᱭᱳᱭ ᱟᱲᱟᱜ ᱟᱠᱟᱫ ᱟᱭᱟᱝ ᱢᱤᱫᱴᱮᱡ ᱪᱮᱱᱮᱞ ᱦᱚᱛᱮᱡ ᱛᱮ, ᱤᱧ ᱱᱚᱣᱟ ᱨᱮᱱᱟᱝ ᱡᱚᱵᱟᱵ ᱤᱧ ᱮᱢᱟᱣ ᱠᱟᱱᱟ ᱛᱮᱦᱮᱧ ᱱᱩᱭ ᱨᱚᱢᱮᱥ ᱥᱚᱨᱮᱱ᱾ ᱠᱟᱛᱷᱟ ᱫᱚ ᱦᱩᱭᱩᱜ ᱠᱟᱱᱟ, ᱱᱚᱰᱮ ᱨᱚᱢᱮᱥ ᱥᱚᱨᱮᱱ ᱫᱚ ᱱᱤᱭᱟᱹ ᱠᱟᱛᱷᱟ ᱜᱮᱭ ᱢᱮᱱᱮᱫ ᱠᱟᱱᱟ ᱠᱷᱟᱹᱞᱤ ᱡᱮ ᱥᱟᱞᱠᱷᱟᱱ ᱢᱩᱨᱢᱩ ᱵᱤᱡᱮᱯᱤ ᱥᱚᱸᱜᱮ ᱮ ᱢᱮᱱᱴᱚ ᱟᱠᱟᱫᱟᱭ᱾ ᱟᱫᱚ ᱤᱧ ᱫᱚ ᱨᱚᱢᱮᱥ ᱥᱚᱨᱮᱱ ᱤᱧ ᱠᱩᱞᱤ ᱥᱟᱱᱟᱭᱮᱫᱤᱧ ᱠᱟᱱᱟ ᱡᱮ ᱱᱚᱣᱟ ᱵᱷᱟᱨᱚᱛ ᱫᱤᱥᱚᱢ ᱟᱢ ᱫᱚ ᱵᱟᱰᱟᱭ ᱫᱚᱨᱠᱟᱨ ᱠᱟᱱ ᱛᱟᱢᱟ, ᱛᱤᱱ ᱢᱟᱨᱟᱝ ᱵᱷᱟᱨᱚᱛ ᱫᱤᱥᱚᱢ ᱠᱟᱱᱟ, ᱡᱷᱟᱲᱠᱷᱚᱸᱰ ᱫᱤᱥᱚᱢ ᱫᱚ ᱪᱮᱫ ᱠᱟᱱᱟ᱾ ᱤᱧ ᱢᱟ ᱢᱟᱲᱟᱝ ᱵᱷᱤᱰᱤᱭᱳ ᱨᱮᱧ ᱢᱮᱛᱟᱜ ᱢᱮ ᱛᱟᱦᱮᱱᱟ ᱡᱮ ᱟᱹᱫᱤᱵᱟᱹᱥᱤ ᱠᱚᱣᱟᱜ ᱡᱟᱦᱟᱸᱴᱟᱜ ᱤᱛᱤᱦᱟᱥ ᱠᱟᱱᱟ, ᱟᱢ ᱯᱟᱲᱦᱟᱣ ᱢᱮ ᱱᱚᱣᱟ, ᱛᱟᱨᱯᱚᱨᱮ ᱜᱮᱢ ᱵᱩᱡᱷᱟᱹᱣ ᱫᱟᱲᱮᱭᱟᱜᱼᱟ ᱡᱮ ᱠᱷᱟᱹᱞᱤ ᱵᱤᱡᱮᱯᱤ ᱥᱚᱸᱜᱮ ᱥᱟᱞᱠᱷᱟᱱ ᱢᱩᱨᱢᱩᱭ ᱢᱮᱱᱴᱚ ᱠᱟᱫᱟ, ᱵᱤᱡᱮᱯᱤ ᱥᱚᱸᱜᱮ ᱢᱮᱱᱴᱚ ᱠᱟᱫᱟ᱾ ᱵᱤᱡᱮᱯᱤ ᱪᱷᱟᱲᱟ ᱟᱨ ᱥᱟᱞᱠᱷᱟᱱ ᱢᱩᱨᱢᱩ ᱪᱷᱟᱲᱟ ᱫᱚ ᱟᱢ ᱫᱚ ᱫᱩᱱᱤᱭᱟᱹ ᱫᱤᱥᱚᱢ ᱫᱚᱢ ᱧᱮᱞ ᱠᱟᱫᱟ ᱥᱮ ᱵᱟᱢ ᱧᱮᱞ ᱠᱟᱫᱟ? ᱠᱟᱦᱱᱮ ᱠᱟ ᱢᱚᱛᱞᱚᱵ ᱫᱚ ᱦᱩᱭᱩᱜ ᱠᱟᱱᱟ, ᱱᱚᱰᱮ ᱵᱤᱡᱮᱯᱤ ᱥᱚᱸᱜᱮ ᱢᱮᱱᱴᱚ ᱠᱟᱫᱟᱭ ᱵᱟᱭ ᱢᱮᱱᱴᱚ ᱠᱟᱫᱟ, ᱟᱢ ᱫᱚ ᱚᱱᱟᱛᱤᱧ ᱢᱮᱱ ᱞᱮᱫᱟ ᱢᱟᱲᱟᱝᱟᱜ ᱵᱷᱤᱰᱤᱭᱳ ᱨᱮ ᱡᱮ ᱵᱚᱠᱟ ᱨᱮᱱ ᱢᱩᱪᱟᱹᱫ ᱛᱮᱫ ᱠᱟᱱᱟᱭᱮᱢ, ᱱᱚᱣᱟ ᱠᱷᱟᱹᱛᱤᱨᱮᱢ ᱵᱚᱠᱟ ᱜᱮᱭᱟ ᱟᱢ᱾ ᱤᱧ ᱢᱮᱱᱮᱫ ᱠᱟᱱᱟ, ᱡᱟᱵᱠᱤ ᱱᱤᱛᱚᱝ ᱫᱚ ᱡᱟᱫᱤᱭᱩ ᱯᱟᱨᱴᱤ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱢᱮᱱᱟᱭᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱛᱤᱦᱤᱧ ᱫᱚ ᱱᱚᱰᱮ ᱨᱟᱥᱴᱨᱤᱭᱚ ᱚᱫᱷᱭᱚᱠᱥ ᱢᱮᱱᱟᱭᱟ, ᱟᱨ ᱛᱤᱦᱤᱧ ᱫᱚ ᱵᱤᱡᱮᱯᱤ ᱯᱟᱨᱴᱤ ᱥᱚᱸᱜᱮ ᱟᱢ ᱢᱮᱱᱴᱚ ᱟᱠᱟᱫ ᱠᱟᱛᱷᱟᱢ ᱞᱟᱹᱞᱟᱹᱭ ᱠᱟᱱᱟ ᱱᱩᱭᱟ᱾ ᱱᱚᱣᱟ ᱜᱮᱛᱚ ᱥᱟᱱᱟᱢ ᱠᱷᱚᱱ ᱜᱟᱞᱟᱛ ᱟᱢᱟᱝ ᱵᱮᱵᱚᱦᱟᱨ ᱫᱚ ᱦᱩᱭᱩᱜ ᱠᱟᱱ ᱛᱟᱢᱟ᱾ ᱟᱢ ᱤᱛᱤᱦᱟᱥ ᱢᱟᱲᱟᱝ ᱵᱟᱲᱟᱭ ᱞᱮ᱾ ᱵᱤᱡᱮᱯᱤ ᱯᱟᱨᱴᱤ ᱟᱨ ᱡᱟᱫᱤᱭᱩ ᱯᱟᱨᱴᱤ ᱫᱚ ᱵᱤᱦᱟᱨ ᱨᱮ ᱜᱚᱴᱵᱚᱱᱫᱷᱚᱱ ᱢᱮᱱᱟᱜᱼᱟ, ᱚᱸᱰᱮ ᱠᱤᱱ ᱢᱮᱱᱴᱚ ᱟᱠᱟᱫᱟ, ᱡᱷᱟᱲᱠᱷᱚᱸᱰ ᱨᱮᱫᱚ ᱢᱮᱱᱴᱚ ᱫᱚ ᱵᱟᱹᱱᱩᱜᱼᱟ᱾ ᱚᱱᱟ ᱠᱷᱟᱹᱛᱤᱨ ᱛᱮ ᱟᱢ ᱜᱟᱞᱟᱛ ᱥᱳᱪ ᱠᱟᱱ ᱛᱟᱢᱟ᱾ ᱟᱢ ᱵᱟᱲᱟᱭ ᱫᱚᱨᱠᱟᱨ ᱠᱟᱱ ᱛᱟᱢᱟ ᱯᱨᱚᱛᱷᱚᱢ ᱫᱚ ᱚᱠᱚᱭ ᱚᱠᱚᱭ ᱥᱚᱸᱜᱮ ᱢᱮᱱᱴᱚ ᱟᱠᱟᱫᱟ ᱚᱠᱟᱨᱮ᱾ ᱟᱨ ᱢᱮᱱᱴᱚ ᱨᱮᱱᱟᱜ ᱜᱮ ᱠᱟᱛᱷᱟ ᱡᱩᱫᱤᱢ ᱞᱟᱹᱞᱟᱹᱭ ᱠᱟᱱ, ᱛᱚ ᱤᱧ ᱟᱢ ᱥᱟᱣᱟᱞᱤᱧ ᱠᱩᱞᱤ ᱟᱠᱟᱫ ᱢᱮᱭᱟ ᱢᱟᱲᱟᱝ ᱵᱷᱤᱰᱤᱭᱳ ᱨᱮᱦᱚᱸ, ᱟᱨ ᱱᱚᱣᱟᱴᱟᱜ ᱦᱚᱸ ᱤᱧ ᱥᱟᱣᱟᱞᱤᱧ ᱠᱩᱞᱤᱭᱮᱫ ᱢᱮᱭᱟ᱾ ᱟᱢ ᱡᱩᱫᱤ ᱟᱢᱟᱝ ᱱᱚᱡᱚᱨ ᱨᱮ ᱵᱤᱡᱮᱯᱤ ᱯᱟᱨᱴᱤ ᱩᱱᱟᱹᱜ ᱜᱮ ᱜᱟᱞᱟᱛᱟ, ᱟᱢ ᱡᱩᱫᱤ ᱟᱢᱟᱜ ᱱᱚᱡᱚᱨ ᱨᱮ ᱡᱩᱫᱤ ᱛᱤᱦᱤᱧ ᱥᱟᱞᱠᱷᱟᱱ ᱢᱩᱨᱢᱩ ᱩᱱᱟᱹᱜ ᱜᱮ ᱜᱟᱞᱟᱛᱟ, ᱛᱚ ᱛᱤᱦᱤᱧ ᱫᱚ ᱡᱟᱦᱟᱸ ᱫᱚ ᱵᱤᱡᱮᱯᱤ ᱯᱟᱨᱴᱤ ᱦᱚᱛᱮᱡ ᱛᱮᱜᱮ ᱯᱩᱨᱟᱹ ᱡᱷᱟᱲᱠᱷᱚᱸᱰ, ᱱᱚᱣᱟ ᱡᱷᱟᱲᱠᱷᱚᱸᱰ ᱫᱚᱵᱚᱱ ᱧᱟᱢ ᱟᱠᱟᱫᱟ 15 ᱱᱚᱵᱷᱮᱢᱵᱚᱨ 2000 ᱥᱟᱞ ᱨᱮ᱾ ᱩᱱ ᱥᱚᱢᱚᱭ ᱫᱚ ᱠᱚᱝᱜᱨᱮᱥ ᱵᱟᱭ ᱮᱢ ᱞᱮᱱ ᱫᱚ, ᱩᱱ ᱥᱚᱢᱚᱭ ᱫᱚ ᱟᱨ ᱮᱴᱟᱜ ᱯᱟᱨᱴᱤ ᱵᱟᱠᱚ ᱮᱢ ᱞᱮᱱ ᱫᱚ᱾ ᱚᱴᱚᱞ ᱵᱤᱦᱟᱨᱤ ᱵᱟᱡᱽᱯᱮᱭᱤ ᱠᱟᱞ ᱨᱮ ᱡᱟᱦᱟᱸᱴᱟᱜ ᱱᱚᱣᱟ ᱡᱷᱟᱲᱠᱷᱚᱸᱰ ᱵᱚᱱ ᱧᱟᱢ ᱟᱠᱟᱫᱟ, ᱛᱚᱵᱮ ᱟᱢ ᱞᱮᱠᱟᱱ ᱨᱚᱢᱮᱥ ᱥᱚᱨᱮᱱ ᱫᱚ ᱵᱤᱡᱮᱯᱤ ᱯᱟᱨᱴᱤ ᱡᱚᱵ ᱡᱷᱟᱲᱠᱷᱚᱸᱰ ᱱᱚᱰᱮᱭ ᱮᱢ ᱟᱠᱟᱫᱟᱭ, ᱟᱵᱚ ᱟᱹᱫᱤᱵᱟᱹᱥᱤ ᱵᱚᱱ ᱟᱱᱫᱳᱞᱚᱱ ᱞᱮᱫᱟ ᱯᱩᱨᱟᱹ ᱫᱤᱥᱚᱢ ᱨᱮ, ᱟᱨ ᱵᱤᱡᱮᱯᱤ ᱯᱟᱨᱴᱤ ᱩᱱ ᱥᱚᱢᱚᱭ ᱵᱤᱫᱷᱮᱭᱚᱠ ᱠᱚ ᱟᱹᱜᱩ ᱠᱮᱫᱟ, ᱚᱸᱰᱮ ᱵᱤᱞ ᱠᱚ ᱟᱹᱜᱩ ᱠᱮᱫᱟ, ᱛᱟᱨᱯᱚᱨᱮ ᱱᱚᱣᱟ ᱡᱷᱟᱲᱠᱷᱚᱸᱰ ᱥᱟᱶᱛᱮ ᱯᱮᱭᱟ ᱯᱮᱭᱟ ᱯᱨᱚᱫᱮᱥ ᱚᱞᱚᱜ ᱠᱟᱱᱟ᱾ ᱡᱟᱦᱟᱸ ᱫᱚ ᱪᱷᱚᱛᱛᱤᱥᱜᱚᱲ ᱚᱞᱚᱜ ᱠᱟᱱᱟ, ᱡᱟᱦᱟᱸ ᱫᱚ ᱱᱚᱰᱮ ᱡᱷᱟᱲᱠᱷᱚᱸᱰ ᱚᱞᱚᱜ ᱠᱟᱱᱟ, ᱟᱨ ᱡᱟᱦᱟᱸ ᱫᱚ ᱩᱛᱛᱚᱨ ᱯᱨᱚᱫᱮᱥ ᱚᱞᱚᱜ ᱠᱟᱱᱟ᱾ ᱟᱫᱚ ᱱᱚᱣᱟ ᱯᱮᱭᱟ ᱫᱤᱥᱚᱢ ᱡᱟᱦᱟᱸᱴᱟᱜ ᱱᱚᱰᱮ ᱚᱞᱚᱜ ᱵᱚᱱ ᱧᱟᱢ ᱟᱠᱟᱫ, ᱛᱚ ᱱᱚᱣᱟ ᱫᱤᱥᱚᱢ ᱨᱮ ᱯᱮᱱᱮ ᱫᱤᱥᱚᱢ ᱜᱮ ᱯᱮᱱᱮ ᱫᱤᱥᱚᱢ ᱨᱮᱱᱟᱜ ᱵᱤᱞ ᱫᱚ ᱛᱤᱦᱤᱧ ᱫᱚ ᱵᱤᱡᱮᱯᱤ ᱯᱟᱨᱴᱤ ᱟᱹᱜᱩ ᱞᱮᱫᱟ ᱟᱨ ᱵᱤᱡᱮᱯᱤ ᱯᱟᱨᱴᱤ ᱮᱢ ᱟᱠᱟᱱᱟ ᱱᱚᱰᱮ᱾ ᱛᱟᱨ ᱢᱟᱱᱮ ᱵᱤᱡᱮᱯᱤ ᱯᱟᱨᱴᱤ ᱜᱮ ᱩᱱᱟᱹᱜ ᱟᱢᱟᱝ ᱨᱮ ᱱᱚᱡᱚᱨ ᱠᱷᱤᱞᱟᱯ ᱢᱮᱱᱟᱭᱟ᱾ ᱛᱚ ᱛᱤᱦᱤᱧ ᱫᱚ ᱟᱢ ᱫᱚ ᱵᱤᱡᱮᱯᱤ ᱯᱟᱨᱴᱤ ᱡᱮ ᱡᱷᱟᱲᱠᱷᱚᱸᱰ ᱩᱱ ᱥᱚᱢᱚᱭ ᱚᱴᱚᱞ ᱵᱤᱦᱟᱨᱤ ᱵᱟᱡᱽᱯᱮᱭᱤ ᱮᱢ ᱟᱠᱟᱱᱟ 15 ᱱᱚᱵᱷᱮᱢᱵᱚᱨ 2000 ᱥᱟᱞ ᱨᱮ, ᱟᱢ ᱫᱚ ᱦᱟᱛᱟᱣ ᱨᱮᱱᱟᱜ ᱩᱪᱤᱛ ᱫᱚ ᱵᱟᱝ ᱠᱟᱱ ᱛᱟᱢᱟ? ᱡᱚᱵᱠᱤᱢ ᱠᱷᱤᱞᱟᱯ ᱟᱠᱟᱫᱮᱭᱟ, ᱠᱷᱤᱞᱟᱯ ᱟᱠᱟᱫᱮᱭᱟᱢ, ᱴᱷᱤᱠ ᱜᱮᱭᱟ, ᱵᱤᱡᱮᱯᱤ ᱯᱟᱨᱴᱤᱭᱟᱜ ᱦᱚᱸ ᱥᱟᱱᱟᱢ ᱵᱚᱱ ᱢᱮᱱᱮᱫ ᱠᱟᱱᱟ ᱢᱚᱡᱽ ᱠᱟᱛᱷᱟ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱞᱮ ᱦᱚᱸ ᱥᱟᱯᱳᱨᱴ ᱨᱮ ᱵᱟᱹᱱᱩᱜ ᱞᱮᱭᱟ, ᱥᱟᱞᱠᱷᱟᱱ ᱢᱩᱨᱢᱩ ᱦᱚᱸ ᱥᱟᱯᱳᱨᱴ ᱨᱮᱫᱚ ᱵᱟᱹᱱᱩᱭᱟ᱾ ᱡᱚᱵᱠᱤ ᱱᱚᱰᱮ ᱡᱟᱦᱟᱸᱴᱟᱜ ᱵᱤᱡᱮᱯᱤ ᱯᱟᱨᱴᱤ ᱦᱚᱛᱮᱡ ᱛᱮ ᱢᱚᱡᱽ ᱮ ᱠᱟᱹᱢᱤ ᱠᱟᱱᱟ, ᱵᱤᱡᱮᱯᱤ ᱯᱟᱨᱴᱤ ᱦᱚᱛᱮᱡ ᱛᱮ ᱢᱟᱱᱮ ᱠᱤ ᱥᱟᱱᱛᱷᱟᱞᱤ ᱵᱷᱟᱥᱟ ᱵᱷᱟᱨᱚᱛ ᱨᱮᱱᱟᱜ ᱥᱚᱝᱵᱤᱫᱷᱟᱱ 8 ᱥᱤᱰᱩᱞ ᱨᱮ ᱥᱟᱞᱠᱷᱟᱱ ᱢᱩᱨᱢᱩ ᱠᱮ ᱫᱣᱟᱨᱟ ᱥᱮᱞᱮᱫ ᱟᱠᱟᱱᱟ, ᱱᱚᱣᱟ ᱠᱟᱛᱷᱟ ᱤᱧ ᱢᱟᱲᱟᱝᱟᱜ ᱵᱷᱤᱰᱤᱭᱳ ᱨᱮᱧ ᱞᱟᱹᱭ ᱞᱮᱫᱟ᱾ ᱛᱚ ᱛᱤᱦᱤᱧ ᱵᱤᱡᱮᱯᱤ ᱯᱟᱨᱴᱤ ᱡᱚᱵᱠᱤ ᱥᱟᱱᱛᱷᱟᱞᱤ ᱵᱷᱟᱥᱟ 8 ᱥᱤᱰᱩᱞ ᱨᱮ ᱥᱮᱞᱮᱠᱴ ᱞᱟᱹᱜᱤᱫ ᱛᱮ ᱩᱱᱤ ᱜᱚᱲᱚ ᱥᱚᱯᱚᱦᱚᱫ ᱮ ᱮᱢ ᱞᱮᱱᱟᱭ, ᱟᱨ ᱡᱚᱵᱠᱤ ᱵᱤᱡᱮᱯᱤ ᱨᱮᱱ ᱥᱟᱝᱥᱚᱫ ᱜᱮ ᱛᱟᱦᱮᱸ ᱠᱟᱱᱟ, ᱟᱯᱮ ᱩᱲᱤᱥᱥᱟ ᱠᱷᱚᱡ ᱜᱮ ᱢᱚᱭᱩᱨᱵᱷᱚᱸᱡᱽ ᱠᱷᱚᱡ ᱯᱮ ᱡᱤᱛᱟᱹᱣ ᱞᱮᱫᱮᱭᱟ, ᱡᱤᱛᱟᱹᱣ ᱠᱟᱛᱮ ᱯᱮ ᱵᱷᱮᱡᱟ ᱞᱮᱫᱮᱭᱟ, ᱟᱨ ᱵᱷᱮᱡᱟ ᱠᱟᱛᱮ ᱛᱤᱦᱤᱧ ᱵᱷᱟᱨᱚᱛ ᱨᱮᱱᱟᱜ ᱯᱟᱨᱞᱤᱭᱟᱢᱮᱱᱴ ᱨᱮ ᱛᱤᱦᱤᱧ ᱥᱟᱱᱛᱷᱟᱞᱤ ᱵᱷᱟᱥᱟ ᱜᱚ ᱯᱟᱹᱨᱥᱤ ᱜᱚ ᱟᱲᱟᱝ ᱮ ᱯᱟᱥ ᱠᱮᱫᱟᱭ᱾ ᱢᱟᱲᱟᱝᱟᱜ ᱵᱷᱤᱰᱤᱭᱳ ᱨᱮᱧ ᱢᱮᱱ ᱞᱮᱫ ᱜᱤᱭᱟᱹᱧ, ᱴᱷᱤᱠᱟᱹᱱ ᱜᱮᱭᱟ ᱩᱲᱤᱥᱥᱟ ᱨᱮᱱ ᱦᱚᱲ ᱡᱟᱦᱟᱸ ᱡᱤᱛᱟᱹᱣ ᱠᱟᱛᱮ ᱯᱮ ᱵᱷᱮᱡᱟ ᱞᱮᱫᱮᱭᱟ ᱯᱟᱨᱞᱤᱭᱟᱢᱮᱱᱴ ᱛᱮ, ᱱᱚᱣᱟ ᱞᱟᱹᱜᱤᱫ ᱛᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱯᱟᱦᱴᱟ ᱠᱷᱚᱡ ᱤᱧ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱡᱚᱵᱠᱤ ᱡᱟᱦᱟᱸᱭ ᱱᱮᱛᱟ ᱟᱵᱚᱣᱟᱜ ᱞᱟᱹᱜᱤᱫ ᱮ ᱠᱟᱹᱢᱤᱭᱟ, ᱚᱱᱠᱟᱱ ᱱᱮᱛᱟ ᱫᱚ ᱡᱤᱛᱟᱹᱣ ᱠᱟᱛᱮ, ᱡᱤᱛᱠᱟᱹᱨ ᱠᱟᱛᱮ ᱠᱩᱞ ᱦᱚᱸ ᱫᱚᱨᱠᱟᱨ ᱠᱟᱱ ᱜᱮᱭᱟ ᱵᱤᱫᱷᱟᱱ ᱥᱚᱵᱷᱟ, ᱞᱳᱠ ᱥᱚᱵᱷᱟ ᱛᱮ᱾ ᱟᱨ ᱱᱩᱠᱩ ᱱᱮᱛᱟ ᱠᱚ ᱪᱟᱞᱟᱣ ᱞᱮᱱᱠᱷᱟᱡ ᱟᱵᱚᱣᱟᱜ ᱠᱚ ᱠᱟᱹᱢᱤᱭᱟ, ᱱᱚᱣᱟ ᱢᱟᱛᱚ ᱵᱮᱥ ᱠᱟᱛᱷᱟ ᱠᱟᱱ ᱜᱮᱭᱟ᱾ ᱛᱚ ᱡᱷᱟᱲᱠᱷᱚᱸᱰ ᱮ ᱮᱢ ᱟᱠᱟᱱᱟ ᱵᱤᱡᱮᱯᱤ ᱯᱟᱨᱴᱤ, ᱥᱟᱱᱛᱟᱞᱤ ᱵᱷᱟᱥᱟ ᱚᱸᱰᱮ ᱯᱮᱥ ᱟᱠᱟᱫ ᱟᱭ, ᱯᱟᱥ ᱟᱠᱟᱫᱟᱭ, ᱚᱱᱟ ᱦᱚᱸ ᱵᱤᱡᱮᱯᱤ ᱯᱟᱨᱴᱤ᱾ ᱛᱚ ᱛᱤᱦᱤᱧ ᱡᱟᱦᱟᱸᱴᱟᱜ ᱢᱚᱡᱽ ᱮ ᱠᱟᱹᱢᱤᱭᱟ ᱵᱤᱡᱮᱯᱤ ᱯᱟᱨᱴᱤ, ᱱᱚᱣᱟ ᱞᱟᱹᱜᱤᱫ ᱫᱚᱵᱚᱱ ᱥᱟᱨᱦᱟᱣᱮ ᱢᱟ᱾ ᱟᱨ ᱡᱟᱦᱟᱸᱴᱟᱜ ᱜᱟᱞᱟᱛ ᱮ ᱠᱟᱹᱢᱤᱭᱟ, ᱡᱟᱦᱟᱸᱴᱟᱜ ᱟᱢᱟᱜ ᱢᱮᱱ ᱞᱮᱠᱟᱛᱮ ᱮᱱᱟᱨᱥᱤ ᱜᱟᱞᱟᱛ ᱠᱟᱱ ᱛᱟᱭᱟ, ᱴᱷᱤᱠ ᱜᱮᱭᱟ, ᱤᱧ ᱦᱚᱧ ᱢᱟᱱᱟᱜ ᱠᱟᱱᱟ, ᱮᱱᱟᱨᱥᱤ ᱜᱟᱞᱟᱛ ᱠᱟᱱ ᱜᱮᱭᱟ ᱱᱚᱣᱟ ᱫᱤᱥᱚᱢ ᱞᱟᱹᱜᱤᱫ ᱛᱮ᱾ ᱞᱮᱠᱤᱱ ᱵᱤᱡᱮᱯᱤᱭᱟᱜ ᱠᱟᱹᱢᱤ ᱦᱩᱭᱩᱜ ᱠᱟᱱᱟ ᱮᱱᱟᱨᱥᱤ ᱱᱚᱰᱮ ᱟᱡ ᱵᱤᱞ ᱮ ᱟᱹᱜᱩ ᱠᱮᱫᱟ ᱠᱮᱱᱫᱨᱚ ᱥᱚᱨᱠᱟᱨ᱾ ᱤᱧ ᱢᱟ ᱢᱟᱲᱟᱝᱟᱜ ᱵᱷᱤᱰᱤᱭᱳ ᱨᱤᱧ ᱢᱮᱛᱟᱜ ᱢᱮ ᱛᱟᱦᱮᱱᱟ ᱡᱮ ᱱᱚᱣᱟ ᱫᱚ ᱦᱮᱢᱚᱱᱛ ᱥᱚᱨᱮᱱ ᱡᱷᱟᱲᱠᱷᱚᱸᱰ ᱥᱚᱨᱠᱟᱨ ᱠᱟᱱᱟᱭ, ᱱᱩᱭᱮ ᱞᱟᱹᱜᱩᱭᱟᱭ ᱵᱟᱭ ᱞᱟᱹᱜᱩᱭᱟ ᱱᱩᱭᱟᱜ ᱠᱟᱹᱢᱤ ᱠᱟᱱᱟ᱾ ᱛᱤᱦᱤᱧ ᱚᱠᱚᱭᱟᱜ ᱰᱚᱠᱩᱢᱮᱱᱴᱥ ᱢᱮᱱᱟᱜ ᱛᱟᱭᱟ ᱵᱟᱝ ᱢᱮᱱᱟᱜ ᱛᱟᱭᱟ ᱚᱱᱟ ᱦᱮᱢᱚᱱᱛ ᱥᱚᱨᱮᱱᱟᱜ ᱠᱟᱹᱢᱤ ᱠᱟᱱᱟ᱾ ᱛᱮᱦᱮᱧ ᱟᱫᱷᱟᱨ ᱠᱟᱨᱰ ᱨᱮ ᱯᱨᱩᱯᱷ ᱠᱚᱣᱟ ᱥᱮ ᱛᱮᱦᱮᱧ ᱵᱷᱳᱴᱟᱨ ᱠᱟᱨᱰ ᱨᱮ ᱯᱨᱩᱯᱷ ᱠᱚᱣᱟ, ᱚᱱᱟ ᱫᱚ ᱦᱮᱢᱚᱱᱛ ᱥᱚᱨᱮᱱᱟᱜ ᱠᱟᱹᱢᱤ ᱠᱟᱱᱟ᱾ ᱛᱚ ᱱᱚᱣᱟ ᱞᱟᱹᱜᱤᱫ ᱛᱮ ᱥᱟᱞᱠᱷᱟᱱ ᱢᱩᱨᱢᱩ ᱫᱚ ᱵᱟᱨ ᱵᱟᱨ ᱫᱚ NRC ᱞᱟᱹᱜᱤᱫ ᱫᱚ ᱟᱢ ᱫᱳᱥᱤ ᱫᱚ ᱪᱮᱫᱟᱜ ᱮᱢ ᱵᱮᱱᱟᱣ ᱫᱮ ᱠᱟᱱᱟ? ᱛᱟᱨ ᱢᱟᱱᱮ ᱥᱚᱝᱵᱤᱫᱷᱟᱱ ᱚᱱᱛᱮᱧ ᱢᱮᱛᱟᱜ ᱢᱮ ᱛᱟᱦᱮᱱᱟ, ᱟᱹᱫᱤᱵᱟᱹᱥᱤ ᱠᱚᱣᱟᱜ ᱤᱛᱤᱦᱟᱥ ᱯᱟᱲᱦᱟᱣ ᱢᱮ, ᱥᱚᱝᱵᱤᱫᱷᱟᱱ ᱦᱚᱸ ᱯᱟᱲᱦᱟᱣ ᱢᱮ, ᱟᱨ ᱵᱟᱲᱟᱭ ᱦᱚᱸ ᱞᱟᱹᱠᱛᱤ ᱠᱟᱱ ᱛᱟᱢᱟ᱾ ᱛᱚ ᱛᱤᱦᱤᱧ ᱚᱱᱟ ᱦᱚᱸ ᱵᱟᱢ ᱯᱟᱲᱦᱟᱣᱮᱫ ᱠᱟᱱᱟ, ᱠᱷᱟᱹᱞᱤ ᱵᱤᱨ ᱨᱮ ᱦᱮᱡ ᱠᱟᱛᱮ ᱵᱷᱤᱰᱤᱭᱳᱢ ᱵᱮᱱᱟᱣ ᱠᱟᱜ ᱠᱟᱱᱟ, ᱯᱷᱚᱪᱚᱨ ᱯᱷᱚᱪᱚᱨᱚᱜ ᱠᱟᱱᱟᱭᱮᱢ ᱟᱨ ᱜᱚᱴᱟ ᱫᱤᱥᱚᱢ ᱨᱮᱢ ᱵᱟᱭᱨᱟᱞ ᱜᱚᱫ ᱠᱟᱜ ᱠᱟᱱᱟ᱾ ᱟᱢ ᱥᱟᱹᱦᱤ ᱛᱤᱦᱤᱧ ᱵᱤᱪᱟᱹᱨ ᱨᱮᱱ ᱦᱚᱲᱮᱢ ᱛᱟᱦᱮᱸ ᱞᱮᱱ ᱠᱷᱟᱡ, ᱛᱚ ᱛᱤᱦᱤᱧ ᱫᱚ ᱡᱟᱵᱠᱤ ᱟᱹᱫᱤᱵᱟᱹᱥᱤ ᱞᱟᱹᱜᱤᱫ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ ᱥᱟᱞᱠᱷᱟᱱ ᱢᱩᱨᱢᱩᱭ ᱞᱟᱹᱲᱦᱟᱹᱭ ᱠᱟᱱᱟ, ᱛᱚ ᱱᱚᱣᱟ ᱞᱟᱹᱜᱤᱫ ᱛᱮ ᱥᱟᱨᱦᱟᱣ ᱫᱚ ᱛᱤᱱᱟᱹᱜ ᱮᱢ ᱠᱟᱣᱫᱮᱭᱟ? ᱵᱟᱢ ᱮᱢ ᱠᱟᱣᱫᱮᱭᱟ᱾ ᱟᱨ ᱡᱩᱫᱤ ᱠᱷᱟᱹᱞᱤ ᱱᱤᱭᱟᱹ ᱠᱟᱛᱷᱟᱢ ᱨᱚᱨᱚᱲ ᱠᱟᱱᱟ ᱡᱮ BJP ᱥᱚᱸᱜᱮ ᱢᱮᱱᱴᱚ ᱟᱠᱟᱫᱟᱭ, ᱢᱮᱱᱴᱚ ᱟᱠᱟᱫᱟᱭ, ᱴᱷᱤᱠᱟᱹᱱ ᱜᱮ, ᱤᱧ ᱟᱢ ᱥᱟᱣᱟᱞᱤᱧ ᱠᱩᱞᱤᱭᱮᱫ ᱢᱮᱭᱟ᱾ BJP ᱥᱚᱸᱜᱮ ᱢᱮᱱᱴᱚ ᱟᱠᱟᱫᱟ ᱥᱟᱞᱠᱷᱟᱱ ᱢᱩᱨᱢᱩ, ᱱᱚᱣᱟ ᱠᱷᱟᱹᱛᱤᱨ ᱛᱮ ᱟᱢᱟᱝ ᱢᱮᱫ ᱨᱮ ᱤᱛᱤᱞ ᱢᱟᱱᱮ ᱡᱟᱱᱟᱢ ᱟᱢ ᱠᱟᱱᱟ, ᱱᱤᱭᱟᱹ ᱜᱮᱥᱮ? ᱟᱨ ᱤᱱᱟᱹ ᱪᱷᱟᱲᱟ ᱢᱟ ᱪᱮᱫ ᱦᱚᱸ ᱵᱟᱢ ᱧᱮᱞ ᱧᱟᱢᱮᱫ ᱠᱟᱱᱟ᱾ ᱫᱚᱥᱟᱨ ᱤᱛᱤᱞᱤᱧ ᱡᱟᱱᱟᱢ ᱦᱚᱪᱚᱭᱮᱫ ᱠᱟᱱ ᱛᱟᱢᱟ ᱟᱢᱟᱝ ᱢᱮᱫ ᱨᱮ, ᱱᱚᱣᱟ ᱨᱮᱱᱟᱝ ᱥᱟᱣᱟᱞ ᱟᱨ ᱱᱚᱣᱟ ᱨᱮᱱᱟᱝ ᱡᱟᱵᱟᱵ ᱟᱢ ᱮᱢ ᱢᱮ᱾ ᱱᱚᱣᱟ ᱨᱮᱱᱟᱝ ᱥᱟᱣᱟᱞ ᱫᱚ ᱤᱧ ᱫᱚ ᱱᱚᱣᱟᱧ ᱠᱩᱞᱤᱭᱮᱫ ᱢᱮᱭᱟ, ᱥᱤᱵᱩ ᱥᱚᱨᱮᱱ, JMM party, ᱱᱤᱛᱚᱝ ᱮᱢ ᱵᱟᱰᱟᱭ ᱜᱮᱭᱟ ᱱᱚᱣᱟ ᱡᱷᱟᱲᱠᱷᱚᱸᱰ ᱨᱮ ᱚᱠᱚᱭ ᱥᱚᱸᱜᱮ ᱢᱮᱱᱴᱚ ᱟᱠᱟᱫᱟ? ᱵᱟᱢ ᱵᱟᱰᱟᱭᱟ? ᱚᱱᱟ ᱛᱮᱜᱮ ᱛᱚᱢ ᱵᱚᱠᱚᱫ ᱵᱚᱠᱚᱫᱚᱜ ᱠᱟᱱᱟᱭᱮᱢ, ᱠᱟᱞ ᱠᱟᱞᱟᱜ ᱠᱟᱱᱟᱭᱮᱢ ᱟᱢᱟᱝ ᱚᱱᱟ ᱵᱤᱨ ᱠᱚᱨᱮ ᱪᱮᱱᱮᱞ ᱵᱮᱱᱟᱣ ᱠᱟᱛᱮ᱾ JMM ᱯᱟᱨᱴᱤᱭᱟᱜ ᱢᱮᱱᱴᱚ ᱡᱟᱵ ᱡᱟᱦᱟᱸᱭ ᱱᱚᱰᱮ RJD party, ᱡᱟᱦᱟᱸᱭ ᱫᱚ ᱞᱟᱞᱩ ᱯᱨᱚᱥᱟᱫᱽ ᱡᱟᱫᱚᱵ, ᱨᱟᱥᱴᱨᱤᱭᱚ ᱡᱚᱱᱛᱟ ᱫᱚᱞ ᱤᱭᱩᱱᱟᱭᱴᱮᱰ, RJD ᱡᱟᱦᱟᱸᱴᱟᱜ ᱠᱚ ᱢᱮᱛᱟᱣᱟᱜ ᱠᱟᱱ, ᱞᱟᱞᱩ ᱯᱨᱚᱥᱟᱫᱽ ᱡᱟᱫᱚᱵᱟᱜ ᱯᱟᱨᱴᱤ, ᱱᱚᱣᱟ ᱯᱟᱨᱴᱤ ᱥᱚᱸᱜᱮ ᱛᱤᱦᱤᱧ ᱫᱚ ᱱᱚᱰᱮ ᱥᱤᱵᱩ ᱥᱚᱨᱮᱱ ᱟᱨ JMM party ᱫᱚ ᱢᱮᱱᱴᱚ ᱢᱮᱱᱟᱜᱼᱟ, ᱥᱟᱶᱨᱮ ᱠᱚᱝᱜᱨᱮᱥ ᱯᱟᱨᱴᱤ ᱢᱮᱱᱴᱚ ᱢᱮᱱᱟᱜᱼᱟ᱾ ᱵᱟᱰᱟᱭᱟᱢ, ᱯᱮᱭᱟ ᱯᱟᱨᱴᱤ ᱢᱮᱱᱴᱚ ᱠᱟᱛᱮ ᱱᱚᱣᱟ ᱡᱷᱟᱲᱠᱷᱚᱸᱰ ᱠᱚ ᱪᱟᱞᱟᱣᱮᱫ ᱠᱟᱱᱟ, ᱱᱤᱛᱚᱝ ᱥᱚᱨᱠᱟᱨ ᱠᱚ ᱵᱮᱱᱟᱣ ᱟᱠᱟᱫᱟ᱾ ᱵᱟᱰᱟᱭᱟᱢ ᱱᱚᱣᱟ ᱠᱟᱛᱷᱟ ᱟᱢ? ᱛᱚ ᱡᱟᱦᱟᱸᱭ ᱞᱟᱞᱩ ᱯᱨᱚᱥᱟᱫᱽ ᱡᱟᱫᱚᱵ ᱵᱤᱦᱟᱨ ᱠᱷᱚᱱ ᱛᱤᱨᱮ ᱡᱷᱟᱲᱠᱷᱚᱸᱰ ᱵᱚᱱ ᱚᱞᱚᱠᱮᱫ ᱠᱟᱱ ᱛᱟᱦᱮᱸᱱ, ᱩᱱ ᱥᱚᱢᱚᱭ ᱞᱟᱞᱩ ᱯᱨᱚᱥᱟᱫᱽ ᱡᱟᱫᱚᱵ ᱪᱮᱫ ᱮ ᱢᱮᱱ ᱞᱮᱫᱟ ᱵᱟᱰᱟᱭᱟᱢ? ᱞᱟᱞᱩ ᱯᱨᱚᱥᱟᱫᱽ ᱡᱟᱫᱚᱵ ᱮ ᱢᱮᱱ ᱞᱮᱫᱟ, ᱱᱚᱣᱟ ᱡᱷᱟᱲᱠᱷᱚᱸᱰ ᱡᱩᱫᱤ ᱚᱞᱚᱠᱚᱜ ᱠᱷᱟᱡ, ᱵᱤᱦᱟᱨ ᱠᱷᱚᱱ ᱡᱷᱟᱲᱠᱷᱚᱸᱰ ᱡᱩᱫᱤ ᱚᱞᱚᱠᱚᱜ ᱠᱷᱟᱡ, ᱤᱧᱟᱹᱜ ᱠᱚᱲᱟᱢ ᱪᱮᱛᱟᱱ ᱨᱮ ᱱᱚᱣᱟ ᱡᱷᱟᱲᱠᱷᱚᱸᱰ ᱚᱞᱚᱠᱚᱜᱼᱟ, ᱭᱟᱱᱤ ᱠᱤ ᱤᱧᱟᱹᱜ ᱞᱟᱥ ᱨᱮ ᱚᱞᱚᱠᱚᱜᱼᱟ, ᱟᱨ ᱵᱟᱝᱠᱷᱟᱱ ᱫᱚ ᱱᱚᱣᱟ ᱡᱷᱟᱲᱠᱷᱚᱸᱰ ᱫᱚ ᱤᱧ ᱫᱚ ᱵᱟᱹᱧ ᱚᱞᱚᱠ ᱦᱚᱪᱚᱣᱟᱜᱼᱟ᱾ ᱛᱚ ᱛᱤᱦᱤᱧ BJP ᱜᱮᱢ ᱧᱮᱞ ᱧᱟᱢ ᱠᱮᱫᱮᱭᱟ? ᱢᱚᱡᱽ ᱛᱮ ᱵᱩᱡᱷᱟᱹᱣ ᱢᱮ ᱟᱢ, ᱤᱛᱤᱦᱟᱥ ᱯᱟᱲᱦᱟᱣ ᱤᱧ ᱢᱮᱱ ᱠᱟᱜ ᱢᱮᱭᱟ, ᱥᱟᱱᱛᱷᱟᱞ ᱠᱚᱣᱟᱜ ᱡᱟᱦᱟᱸᱴᱟᱜ ᱱᱟᱜᱟᱢ ᱠᱟᱱᱟ, ᱱᱚᱣᱟ ᱯᱟᱲᱦᱟᱣ ᱤᱧ ᱢᱮᱱ ᱠᱟᱜ ᱢᱮᱭᱟ, ᱟᱨ ᱵᱤᱱᱟᱹ ᱯᱟᱲᱦᱟᱣ ᱛᱮ, ᱵᱤᱱᱟᱹ ᱵᱩᱡᱽ ᱛᱮ ᱢᱤᱫᱴᱮᱡ ᱠᱟᱛᱷᱟ ᱜᱮ ᱟᱢᱟᱜ ᱤᱛᱤᱞ ᱟᱠᱟᱱ ᱛᱟᱢᱟ ᱢᱮᱫ ᱠᱚ ᱥᱟᱱᱟᱢ᱾ ᱡᱚᱵᱠᱤ ᱵᱚᱦᱚᱜ ᱠᱷᱟᱯᱨᱤ ᱫᱤᱢᱟᱜᱽ ᱢᱟ ᱪᱮᱫ ᱦᱚᱸ ᱵᱟᱹᱱᱩᱜ ᱛᱟᱢᱟ, ᱜᱩᱪᱩᱢ ᱫᱚᱦᱚ ᱟᱠᱟᱫ ᱢᱩᱥᱞᱟᱹ ᱞᱮᱠᱟᱢ ᱧᱮᱞᱚᱜ ᱠᱟᱱᱟ, ᱱᱚᱣᱟ ᱦᱚᱸ ᱵᱩᱫᱽᱫᱷᱤ ᱢᱟ ᱵᱟᱹᱱᱩᱜ ᱛᱟᱢᱟ᱾ ᱟᱨ ᱦᱚᱲ ᱠᱟᱱᱟᱢ ᱥᱮ ᱵᱟᱝ ᱠᱟᱱᱟ, ᱱᱚᱣᱟ ᱦᱚᱸ ᱤᱧ ᱫᱚ ᱵᱟᱹᱧ ᱴᱷᱤᱠᱟᱹ ᱫᱟᱲᱮᱭᱟᱢ ᱠᱟᱱᱟ᱾ ᱟᱨ ᱵᱟᱠᱷᱟᱡ ᱨᱚᱢᱮᱥ ᱥᱚᱨᱮᱱ ᱠᱚᱦᱚᱸ ᱵᱚᱫᱚᱞ ᱠᱟᱢ, ᱨᱚᱢᱮᱥ ᱥᱤᱝ ᱛᱟᱱᱟᱜ ᱟᱢ ᱫᱚ ᱚᱞ ᱠᱚᱜ ᱢᱮ᱾ ᱟᱢᱟᱜ ᱴᱟᱭᱴᱮᱞ ᱫᱚ ᱥᱤᱝ ᱵᱮᱱᱟᱣ ᱛᱟᱢ ᱥᱚᱨᱮᱱ ᱡᱟᱭᱜᱟ ᱨᱮ, ᱡᱚᱵᱠᱤ ᱡᱟᱦᱟᱸᱭ ᱟᱹᱫᱤᱵᱟᱹᱥᱤ ᱞᱟᱹᱜᱤᱫ ᱮ ᱠᱟᱹᱢᱤ ᱠᱟᱱᱟ, ᱩᱱᱤ ᱞᱟᱹᱜᱤᱫ ᱫᱚ ᱟᱢ ᱫᱚᱢ ᱯᱟᱲᱯᱟᱲᱟᱜ ᱠᱟᱱᱟ ᱟᱢ ᱪᱮᱱᱮᱞ ᱨᱮ ᱦᱮᱡ ᱠᱟᱛᱮ᱾ ᱟᱨ ᱟᱢ ᱡᱟᱦᱟᱸᱴᱟᱜ ᱥᱟᱣᱟᱞ ᱨᱮᱱᱟᱜ ᱡᱟᱵᱟᱵ ᱠᱩᱞᱤᱭᱮᱫ ᱢᱮᱭᱟ, ᱱᱚᱣᱟ ᱞᱟᱹᱜᱤᱫ ᱫᱚ ᱟᱢ ᱴᱷᱮᱱ ᱢᱤᱫᱴᱮᱱ ᱥᱟᱣᱟᱞ ᱨᱮᱱᱟᱜ ᱡᱟᱵᱟᱵ ᱦᱚᱸ ᱵᱟᱢ ᱮᱢ ᱫᱟᱲᱮᱭᱟᱜ ᱠᱟᱱᱟ᱾ ᱤᱧ ᱠᱩᱞᱤᱭᱮᱫ ᱢᱮᱭᱟ, ᱯᱮᱭᱟ ᱯᱟᱨᱴᱤ ᱢᱮᱱᱴᱚ ᱠᱟᱛᱮ ᱛᱮᱦᱮᱧ ᱢᱮᱱᱟᱜ ᱠᱚᱣᱟ, ᱛᱚ ᱟᱢ ᱫᱚ ᱪᱮᱫ ᱞᱮᱠᱟᱨᱮ ᱵᱮᱥ ᱱᱚᱰᱮ ᱫᱚᱢ ᱢᱮᱛᱟᱣᱟᱭ ᱠᱟᱱᱟ? ᱡᱟᱦᱟᱸᱭ ᱯᱟᱨᱴᱤ ᱛᱮᱦᱮᱧ ᱡᱷᱟᱲᱠᱷᱚᱸᱰ ᱵᱟᱭ ᱚᱞᱚᱜ ᱦᱚᱪᱚᱣᱟᱜ ᱠᱟᱱ ᱛᱟᱦᱮᱸᱱ, ᱟᱨᱡᱮᱰᱤ, ᱞᱟᱞᱩ ᱯᱨᱚᱥᱟᱫᱽ ᱡᱟᱫᱚᱵ, ᱩᱱᱤ ᱥᱚᱸᱜᱮ ᱢᱮᱱᱴᱚ ᱟᱠᱟᱫ ᱛᱟᱦᱮᱸᱱ ᱡᱮᱮᱢᱮᱢ ᱯᱟᱨᱴᱤ᱾ ᱪᱮᱫᱟᱜ ᱢᱮᱱᱴᱚ ᱠᱮᱫᱟ? ᱡᱟᱦᱟᱸᱭ ᱠᱚᱝᱜᱨᱮᱥ ᱛᱮᱦᱮᱧ ᱡᱷᱟᱲᱠᱷᱚᱸᱰ ᱚᱞᱚᱜ ᱞᱟᱹᱜᱤᱫ ᱵᱤᱞ ᱜᱮ ᱵᱟᱭ ᱟᱹᱜᱩᱭᱮᱫ ᱠᱟᱱ ᱛᱟᱦᱮᱸᱱ ᱦᱟᱸᱰᱮ, ᱩᱱᱤ ᱥᱚᱸᱜᱮ ᱥᱤᱵᱩ ᱥᱚᱨᱮᱱ ᱪᱮᱫᱟᱜ ᱟᱞᱚ ᱢᱮᱱᱴᱚ ᱟᱠᱟᱫᱟ ᱱᱚᱰᱮ? ᱱᱚᱣᱟ ᱨᱮᱱᱟᱜ ᱡᱟᱵᱟᱵ ᱟᱢ ᱞᱟᱹᱞᱟᱹᱭ ᱫᱚᱨᱠᱟᱨ ᱠᱟᱱ ᱛᱟᱢᱟ ᱥᱮ ᱵᱟᱝ? ᱛᱟᱨ ᱢᱟᱱᱮ ᱟᱢ ᱵᱟᱢ ᱯᱟᱲᱦᱟᱣ ᱠᱟᱱᱟ ᱤᱛᱤᱦᱟᱥ ᱠᱚ, ᱵᱟᱢ ᱵᱟᱲᱟᱭᱟ ᱱᱚᱣᱟ ᱠᱚ ᱱᱤᱭᱚᱢ᱾ ᱛᱚ ᱱᱤᱛᱚᱝ ᱡᱟᱦᱟᱸᱭ ᱯᱟᱨᱴᱤ ᱢᱮᱱᱴᱚ ᱟᱠᱟᱫᱟᱭ, ᱢᱮᱱᱴᱚ ᱠᱟᱛᱮ ᱥᱚᱨᱠᱟᱨ ᱠᱚ ᱪᱟᱞᱟᱣ ᱫᱟ, ᱡᱟᱦᱟᱸ ᱫᱚ ᱡᱷᱟᱲᱠᱷᱚᱸᱰ ᱨᱮ ᱫᱩᱥᱢᱟᱱᱮ ᱛᱟᱦᱮᱸ ᱠᱟᱱ, ᱡᱟᱦᱟᱸ ᱫᱚ ᱟᱨᱡᱮᱰᱤ, ᱞᱟᱞᱩ ᱯᱨᱚᱥᱟᱫᱽ ᱡᱟᱫᱚᱵ, ᱡᱟᱦᱟᱸ ᱫᱚ ᱚᱱᱟ ᱡᱷᱟᱲᱠᱷᱚᱸᱰ ᱨᱮᱱ ᱫᱩᱥᱢᱟᱱ ᱠᱚ ᱛᱟᱦᱮᱸ ᱠᱟᱱ, ᱡᱟᱦᱟᱸᱭ ᱫᱚ ᱱᱩᱠᱩ ᱠᱚᱝᱜᱨᱮᱥ ᱯᱟᱨᱴᱤ ᱛᱟᱠᱚ, ᱱᱩᱠᱩ ᱯᱟᱨᱴᱤ ᱦᱚᱛᱮᱡ ᱛᱮ ᱛᱤᱦᱤᱧ ᱱᱚᱰᱮ ᱢᱮᱱᱴᱚ ᱠᱟᱛᱮ ᱥᱚᱨᱠᱟᱨᱮ ᱵᱮᱱᱟᱣ ᱟᱠᱟᱫᱟ᱾ ᱟᱨ ᱩᱱᱤ ᱥᱚᱨᱠᱟᱨ ᱵᱮᱱᱟᱣ ᱠᱟᱛᱮ ᱛᱤᱦᱤᱧ ᱫᱚ ᱥᱤᱵᱩ ᱥᱚᱨᱮᱱ ᱫᱚ ᱢᱤᱫᱴᱮᱱ ᱦᱚᱸ ᱵᱟᱭ ᱠᱟᱹᱢᱤ ᱠᱟᱱᱟ ᱟᱹᱫᱤᱵᱟᱹᱥᱤᱭᱟᱜ᱾ ᱩᱱᱤ ᱢᱟᱧ ᱢᱮᱛᱟᱣᱟᱢ ᱠᱟᱱᱟ ᱵᱟᱨ ᱵᱟᱨ ᱥᱟᱣᱟᱞᱮᱢ ᱥᱤᱵᱩ ᱥᱚᱨᱮᱱ, ᱡᱮ ᱟᱹᱫᱤᱵᱟᱹᱥᱤ ᱠᱚᱣᱟᱜ ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱪᱮᱫᱟᱜ ᱵᱟᱝ ᱵᱮᱱᱟᱜ ᱠᱟᱱᱟ? ᱟᱹᱫᱤᱵᱟᱹᱥᱤ ᱠᱚᱣᱟᱜ ᱦᱟᱥᱟ ᱥᱤᱮᱱᱴᱤ ᱮᱥᱯᱤᱴᱤ ᱱᱚᱰᱮ ᱡᱷᱟᱲᱠᱷᱚᱸᱰ ᱨᱮ ᱪᱮᱫᱟᱜ ᱵᱟᱝ ᱞᱟᱹᱜᱩᱜ ᱠᱟᱱᱟ? ᱟᱹᱫᱤᱵᱟᱹᱥᱤ ᱠᱚᱣᱟᱜ ᱱᱚᱰᱮ ᱡᱟᱦᱟᱸᱴᱟᱜ ᱯᱮᱥᱟ ᱠᱟᱹᱱᱩᱱ ᱪᱮᱫᱟᱜ ᱵᱟᱝ ᱞᱟᱹᱜᱩᱜ ᱠᱟᱱᱟ? ᱟᱹᱫᱤᱵᱟᱹᱥᱤ ᱠᱚᱣᱟᱜ ᱱᱚᱰᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱪᱮᱫᱟᱜ ᱵᱟᱝ ᱧᱟᱢᱚᱜ ᱠᱟᱱᱟ? ᱛᱚ ᱱᱚᱣᱟ ᱛᱤᱦᱤᱧ ᱥᱟᱣᱟᱞ ᱨᱮᱱᱟᱜ ᱡᱟᱵᱟᱵ ᱵᱟᱝ ᱮᱢ ᱠᱟᱛᱮ ᱛᱤᱦᱤᱧ ᱠᱷᱟᱹᱞᱤᱢ ᱠᱟᱞᱠᱟᱞᱟᱣ ᱵᱟᱲᱟᱭ ᱠᱟᱱᱟ ᱡᱮ ᱵᱤᱡᱮᱯᱤ ᱥᱚᱸᱜᱮ ᱢᱮᱱᱴᱚ ᱟᱠᱟᱫᱼᱟ ᱥᱟᱞᱠᱷᱟᱱ ᱢᱩᱨᱢᱩ, ᱵᱤᱡᱮᱯᱤ ᱥᱚᱸᱜᱮ ᱢᱮᱱᱴᱚ ᱟᱠᱟᱫᱼᱟ ᱥᱟᱞᱠᱷᱟᱱ ᱢᱩᱨᱢᱩ᱾ ᱟᱫᱚ ᱵᱚᱠᱟ ᱠᱟᱹᱦᱤ ᱠᱟᱨ ᱛᱤᱦᱤᱧ ᱫᱚ ᱥᱟᱞᱠᱷᱟᱱ ᱢᱩᱨᱢᱩ ᱫᱚ ᱮᱢᱯᱤ ᱮᱢᱮᱞᱮ ᱪᱤᱞᱤ ᱦᱚᱸ ᱵᱟᱝ ᱠᱟᱱᱟ, ᱟᱨ ᱩᱱᱤ ᱫᱚ ᱢᱤᱫ ᱯᱚᱭᱮᱱᱴ ᱦᱚᱸ ᱠᱟᱹᱢᱤ ᱨᱮᱱᱟᱜ ᱫᱚ ᱚᱸᱰᱮ ᱫᱚ ᱠᱚᱞᱚᱢ ᱫᱚ ᱵᱟᱹᱱᱩᱜ ᱛᱟᱭᱟ᱾ ᱡᱟ ᱟᱱᱫᱳᱞᱚᱱ ᱢᱟᱫᱽᱫᱷᱚᱢ ᱛᱮ ᱥᱚᱨᱠᱟᱨᱮ ᱡᱷᱩᱠᱟᱣ ᱤᱫᱤ ᱠᱟᱱᱟ ᱟᱨ ᱥᱚᱨᱠᱟᱨᱮ ᱞᱟᱸᱜᱟ ᱤᱫᱤ ᱠᱟᱱᱟ, ᱨᱮᱞ ᱨᱳᱠᱳ, ᱨᱳᱰ ᱨᱳᱠᱳ, ᱡᱟᱢ ᱠᱟᱨᱳ ᱟᱨ ᱟᱞᱮᱭᱟᱜ ᱱᱤᱭᱚᱢ ᱠᱟᱹᱱᱩᱱ ᱞᱟᱜᱟᱭ ᱯᱮ᱾ ᱚᱱᱟ ᱠᱷᱟᱹᱛᱤᱨ ᱛᱮ ᱩᱱᱤ ᱫᱚᱢ ᱵᱤᱨᱳᱫᱷᱟᱭ ᱠᱟᱱᱟ ᱱᱚᱰᱮ᱾ ᱟᱨ ᱡᱟᱦᱟᱸᱭ ᱫᱚ ᱥᱚᱨᱠᱟᱨ ᱨᱮ ᱢᱮᱱᱟᱭᱟ ᱛᱤᱦᱤᱧ, ᱟᱨ ᱩᱱᱤ ᱫᱚ ᱛᱤᱦᱤᱧ ᱫᱚ ᱢᱤᱫ ᱠᱟᱛᱷᱟ ᱵᱟᱢ ᱥᱟᱣᱟᱞ ᱤᱫᱤ ᱠᱟᱱᱟ᱾ ᱛᱟᱨ ᱢᱟᱱᱮ ᱟᱢᱟᱝ ᱢᱮᱫ ᱟᱨ ᱛᱷᱩᱛᱱᱟ ᱫᱚ ᱥᱟᱱᱟᱢ ᱩᱱᱤ ᱥᱟᱞᱠᱷᱟᱱ ᱴᱷᱮᱱ ᱜᱮ ᱪᱟᱞᱟᱣ ᱪᱟᱵᱟᱣ ᱟᱠᱟᱱ ᱛᱟᱢᱟ᱾ ᱥᱮ ᱥᱟᱞᱠᱷᱟᱱ ᱨᱮᱫᱚ ᱡᱟᱦᱟᱱ ᱵᱷᱟᱭ ᱜᱩᱛᱤᱭᱟᱹ ᱛᱟᱱᱟᱜ ᱠᱟᱱᱟᱢ ᱥᱮ ᱪᱮᱫ? ᱥᱟᱞᱠᱷᱟᱱ ᱢᱩᱨᱢᱩ ᱨᱮᱱ ᱫᱚ ᱡᱟᱦᱟᱸ ᱢᱤᱫ ᱠᱩᱰᱟᱹᱢ ᱨᱮᱱ ᱢᱤᱫ ᱠᱟᱴᱷᱟ ᱜᱟᱱ ᱡᱟᱭᱜᱟ ᱡᱩᱢᱤ ᱠᱚᱢ ᱧᱟᱢᱟ ᱥᱮ ᱪᱮᱫ? ᱥᱟᱞᱠᱷᱟᱱ ᱢᱩᱨᱢᱩᱣᱟᱜ ᱫᱚ ᱡᱟᱦᱟᱱᱟᱜ ᱠᱩᱰᱟᱹᱢ ᱥᱮᱫ ᱨᱮ ᱡᱟᱦᱟᱱᱟᱜ ᱵᱟᱲᱜᱮ ᱫᱩᱣᱟᱹᱨ ᱠᱚ, ᱚᱱᱟ ᱠᱚ ᱱᱤᱭᱮ ᱡᱟᱦᱟᱱ ᱡᱷᱚᱜᱽᱲᱟ ᱢᱮᱱᱟᱜ ᱛᱟᱵᱮᱱᱟ ᱥᱮ ᱪᱮᱫ? ᱛᱚ ᱡᱚᱵᱠᱤ ᱩᱱᱤ ᱨᱮᱱ ᱵᱚᱝᱥᱚᱢ ᱵᱟᱝ ᱠᱟᱱᱟ, ᱩᱱᱤ ᱨᱮᱱ ᱪᱤᱞᱤ ᱦᱚᱸᱢ ᱵᱟᱝ ᱠᱟᱱᱟ, ᱛᱚ ᱩᱱᱤ ᱥᱚᱸᱜᱮ ᱫᱚ ᱠᱚᱱ ᱥᱟ ᱡᱟᱹᱛᱤ ᱫᱩᱥᱢᱚᱱ ᱛᱟᱢ ᱟᱢᱟᱜ ᱫᱚ? ᱟᱨ ᱡᱚᱵᱠᱤ ᱟᱢ ᱟᱢᱟᱜ ᱫᱤᱥᱚᱢ ᱨᱮ ᱟᱢᱟᱜ ᱵᱷᱟᱥᱟ ᱛᱮᱦᱮᱧ, ᱥᱟᱱᱛᱟᱞᱤ ᱵᱷᱟᱥᱟ ᱛᱮᱦᱮᱧ ᱥᱤᱵᱩ ᱥᱚᱨᱮᱱ ᱵᱟᱭ ᱞᱟᱹᱜᱩᱭᱮᱫ ᱠᱟᱱᱟ, ᱦᱮᱢᱚᱱᱛ ᱥᱚᱨᱮᱱ ᱵᱟᱭ ᱞᱟᱹᱜᱩᱭᱮᱫ ᱠᱟᱱᱟ, ᱚᱱᱟ ᱞᱟᱹᱜᱤᱫ ᱫᱚ ᱵᱟᱢ ᱠᱟᱞ ᱠᱟᱞᱟᱜ ᱠᱟᱱᱟ᱾ ᱛᱚ ᱛᱮᱦᱮᱧ ᱚᱱᱟ ᱢᱮᱱᱛᱮ ᱟᱢ ᱥᱟᱵᱫᱷᱟᱱ ᱧᱚᱜ ᱠᱟᱢ ᱠᱟᱱᱟ ᱛᱷᱚᱲᱟ᱾ ᱥᱟᱞᱠᱷᱟᱱ ᱢᱩᱨᱢᱩ ᱵᱤᱥᱚᱭ ᱨᱮᱫᱚ ᱟᱞᱚᱢ ᱚᱠᱟᱞᱚᱛ ᱱᱟᱢᱟᱭᱟ, ᱥᱤᱵᱩ ᱥᱚᱨᱮᱱ ᱵᱤᱥᱚᱭ ᱨᱮ ᱟᱢ ᱫᱚ ᱚᱠᱟᱞᱚᱛ ᱱᱟᱢᱟᱭ ᱢᱮ, ᱡᱮ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱤᱡᱽᱡᱚᱛ ᱟᱢ ᱥᱤᱵᱩ ᱥᱚᱨᱮᱱ ᱪᱮᱫᱟᱜ ᱵᱟᱢ ᱠᱟᱹᱢᱤ ᱠᱟᱱᱟ, ᱚᱱᱟ ᱜᱮᱭ ᱠᱟᱹᱢᱤ ᱠᱟᱱᱟ ᱛᱮᱦᱮᱧ ᱫᱚ ᱥᱟᱞᱠᱷᱟᱱ ᱢᱩᱨᱢᱩ ᱫᱚ᱾ ᱚᱱᱟ ᱢᱮᱱᱛᱮ ᱤᱧ ᱟᱢ ᱨᱚᱢᱮᱥ ᱥᱚᱨᱮᱱᱤᱧ ᱠᱩᱞᱤᱭᱮᱫ ᱢᱮᱭᱟ ᱟᱨ ᱟᱢᱟᱝ ᱵᱤᱪᱟᱹᱨ ᱦᱚᱸ ᱥᱤᱫᱷᱟᱹᱭ ᱛᱟᱢ᱾ ᱟᱨ ᱤᱧ ᱢᱮᱱᱮᱫ ᱠᱟᱱᱟ, ᱟᱢᱟᱝ ᱵᱤᱪᱟᱹᱨ ᱥᱤᱫᱷᱟᱹ ᱠᱟᱛᱮ ᱛᱤᱦᱤᱧ ᱜᱟᱞᱟᱛ ᱜᱟᱞᱟᱛ ᱵᱷᱤᱰᱤᱭᱳ ᱵᱮᱱᱟᱣ ᱫᱚ ᱟᱢ ᱫᱚ ᱥᱟᱱᱟᱢ ᱵᱟᱹᱜᱤᱭ ᱢᱮ᱾ ᱟᱨ ᱢᱩᱨᱩᱠ ᱠᱷᱚᱡ ᱥᱟᱱᱟᱢ ᱢᱩᱨᱩᱠ ᱮᱢ ᱠᱟᱹᱢᱤ ᱠᱟᱫᱟ ᱱᱚᱣᱟ, ᱡᱮ ᱛᱤᱦᱤᱧ ᱚᱞ ᱯᱟᱲᱦᱟᱜ ᱠᱚᱲᱟᱢ ᱛᱟᱦᱮᱱ ᱠᱷᱟᱡ, ᱛᱚ ᱛᱤᱦᱤᱧ ᱫᱚ ᱚᱱᱟ ᱤᱡ ᱠᱚᱨᱮᱱᱟᱜ ᱠᱟᱛᱷᱟ ᱫᱚ ᱵᱟᱢ ᱢᱮᱱ ᱠᱮᱭᱟ᱾ ᱥᱟᱞᱠᱷᱟᱱ ᱨᱮᱱ ᱥᱩᱠᱨᱤ ᱡᱟᱦᱟᱸ ᱫᱚ ᱤᱡ ᱠᱚ ᱪᱟᱴᱚᱵᱟ, ᱤᱡ ᱠᱚ ᱡᱚᱢᱟ, ᱱᱚᱣᱟ ᱫᱚ ᱡᱟᱦᱟᱸᱭ ᱟᱱᱯᱟᱲ ᱜᱟᱣᱟᱨ, ᱡᱟᱦᱟᱸᱭ ᱫᱚ ᱜᱟᱱᱫᱤ ᱱᱟᱞᱤᱠᱟ ᱠᱤᱲᱟ ᱨᱮ ᱡᱟᱦᱟᱸᱭ ᱠᱚ ᱡᱟᱱᱟᱢ ᱟᱠᱟᱱ, ᱡᱟᱦᱟᱸᱭ ᱫᱚ ᱩᱱᱠᱩ ᱠᱚ ᱢᱮᱛᱟᱣ ᱠᱚᱣᱟ ᱥᱩᱣᱟᱹᱨ ᱠᱟ ᱵᱟᱪᱪᱟ ᱠᱷᱚᱡ ᱠᱚ ᱡᱟᱱᱟᱢ ᱟᱠᱟᱱ, ᱡᱟᱦᱟᱸᱭ ᱫᱚ ᱩᱱᱠᱩ ᱠᱚ ᱢᱮᱛᱟᱣ ᱠᱚᱣᱟ ᱡᱮ ᱢᱤᱫ ᱟᱯᱟᱛ ᱠᱷᱚᱡ ᱵᱟᱠᱚ ᱡᱟᱱᱟᱢ ᱟᱠᱟᱱ, ᱡᱟᱦᱟᱸᱭ ᱫᱚ ᱩᱱᱠᱩ ᱠᱚ ᱢᱮᱛᱟᱣ ᱠᱚᱣᱟ ᱡᱮ ᱮᱸᱜᱟᱛ ᱛᱮᱫ ᱫᱚ ᱮᱴᱟᱝ ᱡᱟᱹᱛ ᱟᱨ ᱦᱮᱨᱮᱞ ᱛᱮᱫ ᱫᱚ ᱮᱴᱟᱝ ᱡᱟᱹᱛ, ᱱᱚᱝᱠᱟᱱ ᱦᱚᱲ ᱴᱷᱮᱱ ᱠᱷᱚᱡ ᱯᱟᱥᱮᱡ ᱮᱢ ᱡᱟᱱᱟᱢ ᱠᱟᱱ ᱠᱷᱟᱹᱛᱤᱨ ᱛᱮ ᱱᱩᱱᱟᱹᱜ ᱠᱷᱟᱨᱟᱯ ᱠᱷᱟᱨᱟᱯ ᱟᱨ ᱱᱩᱱᱟᱹᱜ ᱜᱟᱱᱫᱟ ᱜᱟᱱᱫᱟ ᱠᱟᱛᱷᱟ ᱫᱚ ᱟᱢ ᱫᱚ ᱛᱤᱦᱤᱧ ᱫᱚᱢ ᱢᱮᱱᱮᱫ ᱠᱟᱱᱟ ᱡᱮ ᱥᱟᱞᱠᱷᱟᱱ ᱨᱮᱱ ᱥᱩᱠᱨᱤ ᱫᱚ ᱥᱟᱞᱠᱷᱟᱱᱟᱜ ᱤᱡ ᱠᱚ ᱡᱚᱢᱮᱫ ᱠᱟᱱᱟ, ᱱᱩᱠᱩ ᱫᱚ ᱡᱟᱦᱟᱱᱟᱜ ᱵᱤᱪᱟᱹᱨ ᱢᱚᱱᱛᱷᱚᱱ ᱵᱷᱟᱹᱜᱤ ᱫᱚ ᱵᱟᱹᱱᱩᱜ ᱛᱟᱠᱚᱣᱟ᱾ ᱛᱚ ᱟᱢ ᱞᱮᱠᱟ ᱩᱸᱰᱤᱭᱩᱨ ᱟᱨ ᱵᱚᱠᱟ ᱫᱚ ᱵᱟᱹᱱᱩᱜ ᱠᱚᱣᱟ, ᱚᱱᱟ ᱠᱷᱟᱹᱛᱤᱨ ᱛᱮ ᱟᱢ ᱥᱤᱫᱷᱟᱹᱭ ᱛᱟᱢ ᱱᱚᱣᱟ ᱠᱚ ᱥᱟᱱᱟᱢ ᱵᱤᱪᱟᱹᱨ᱾ ᱟᱨ ᱡᱩᱫᱤ ᱵᱟᱢ ᱥᱤᱫᱷᱟᱹᱭᱮᱫ ᱠᱟᱱᱟ, ᱛᱚ ᱤᱧ ᱢᱮᱱ ᱠᱮᱭᱟ ᱨᱚᱢᱮᱥ ᱥᱚᱨᱮᱱ ᱫᱚ ᱵᱟᱝ, ᱨᱚᱢᱮᱥ ᱥᱤᱝ ᱚᱞ ᱦᱚᱪᱚᱭ ᱢᱮ ᱟᱨ ᱟᱢ ᱟᱹᱫᱤᱵᱟᱹᱥᱤ ᱠᱷᱚᱡ ᱟᱢ ᱚᱪᱚᱜᱚᱜ ᱢᱮ᱾ ᱡᱚᱵᱠᱤ ᱟᱹᱫᱤᱵᱟᱹᱥᱤ ᱞᱟᱹᱜᱤᱫ ᱡᱟᱦᱟᱸᱭ ᱠᱟᱹᱢᱤ ᱠᱟᱱ ᱠᱷᱟᱱ ᱩᱱᱤ ᱫᱚ ᱵᱤᱨᱳᱫᱷᱟᱭ ᱠᱟᱱᱟᱭᱮᱢ, ᱜᱟᱞᱟᱛ ᱮᱢ ᱠᱟᱹᱢᱤ ᱠᱟᱱᱟ, ᱯᱟᱜᱽᱞᱟ ᱠᱟᱹᱦᱤ ᱠᱟ, ᱮᱠᱫᱚᱢ ᱩᱸᱰᱤᱭᱩᱨ ᱦᱚᱲ ᱠᱟᱱᱟᱭᱮᱢ᱾ ᱟᱨ ᱩᱸᱰᱤᱭᱩᱨ ᱠᱷᱟᱹᱛᱤᱨ, ᱟᱯᱮ ᱞᱮᱠᱟᱱ ᱦᱚᱲ ᱠᱷᱟᱹᱛᱤᱨ ᱜᱮ ᱛᱮᱦᱮᱧ ᱟᱵᱚᱣᱟᱜ ᱫᱤᱥᱚᱢ ᱨᱮ ᱦᱟᱥᱟ ᱵᱷᱟᱥᱟ ᱡᱟᱹᱛᱤ ᱫᱷᱚᱨᱚᱢ ᱪᱮᱫ ᱦᱚᱸ ᱵᱟᱵᱚᱱ ᱧᱟᱢᱮᱫ ᱠᱟᱱᱟ ᱱᱚᱰᱮ᱾ ᱵᱩᱡᱷᱟᱹᱣ? ᱥᱤᱫᱷᱟᱹᱭ ᱛᱟᱢ ᱵᱤᱪᱟᱹᱨ, ᱯᱟᱜᱚᱞ ᱠᱟᱹᱦᱤ ᱠᱟ᱾ ᱪᱮᱱᱮᱞ ᱨᱮ ᱟᱢ ᱥᱟᱣᱟᱞ ᱴᱩ ᱥᱟᱣᱟᱞ ᱤᱧᱮᱢ ᱠᱩᱞᱤᱭᱮᱫᱤᱧ ᱠᱟᱱᱟ, ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱱ ᱵᱟᱹᱨᱭᱟᱹᱲ ᱦᱮᱢᱵᱨᱚᱢ ᱱᱚᱣᱟ ᱠᱚ ᱥᱟᱢᱟᱞᱮ ᱢᱟᱱᱮ ᱠᱟᱞ ᱠᱟᱞᱟᱜ ᱠᱟᱱ ᱛᱟᱦᱮᱱᱟᱭ᱾ ᱤᱧ ᱢᱟᱸᱫᱟ ᱧᱟᱢ ᱠᱟᱫᱤᱧ ᱛᱟᱦᱮᱱᱟ, ᱛᱚᱵᱤᱭᱚᱛ ᱛᱷᱚᱲᱟ ᱜᱟᱱ ᱠᱷᱟᱨᱟᱯ ᱛᱟᱦᱮᱸ ᱠᱟᱱᱟ, ᱡᱚᱛᱚ ᱵᱷᱤᱰᱤᱭᱳᱧ ᱧᱮᱞᱮᱫ ᱠᱟᱱ ᱛᱟᱢᱟ᱾ ᱟᱨ ᱞᱟᱝ ᱵᱟᱛᱨᱟᱣᱮᱫ ᱢᱮᱭᱟ ᱯᱷᱤᱨ ᱟᱜᱽᱞᱟ ᱟᱜᱽᱞᱟ ᱵᱷᱤᱰᱤᱭᱳ ᱨᱮ, ᱛᱤᱱᱟᱹᱜ ᱜᱟᱱᱫᱤ ᱜᱟᱱᱫᱤ ᱠᱟᱛᱷᱟ ᱟᱢᱟᱝ ᱪᱮᱛᱟᱱ ᱨᱮ ᱢᱮᱱᱟᱜᱼᱟ, ᱟᱨ ᱛᱤᱱᱟᱹᱜ ᱟᱞᱮ ᱞᱮ ᱠᱟᱹᱢᱤ ᱠᱟᱱᱟ, ᱭᱟ ᱥᱟᱞᱠᱷᱟᱱ ᱢᱩᱨᱢᱩ ᱛᱤᱱᱟᱹᱜ ᱮ ᱠᱟᱹᱢᱤ ᱠᱟᱱᱟ᱾ ᱟᱢ ᱢᱟ ᱥᱚᱢᱟᱫᱷᱟᱱ ᱨᱮᱱᱟᱜ ᱠᱟᱛᱷᱟ ᱜᱮ ᱢᱟ ᱵᱟᱢ ᱞᱟᱹᱭᱮᱫ ᱠᱟᱱ, ᱠᱷᱟᱹᱞᱤ ᱵᱤᱨᱳᱫᱷ ᱨᱮᱱᱟᱜ ᱠᱟᱛᱷᱟᱢ ᱞᱟᱹᱭᱮᱫ ᱠᱟᱱᱟ᱾ ᱛᱚ ᱵᱤᱨᱳᱫᱷ ᱠᱟᱛᱮ ᱫᱚ ᱚᱱᱟ ᱫᱤᱥᱚᱢ ᱨᱮ ᱥᱟᱱᱟᱢ ᱚᱫᱷᱤᱠᱟᱨ ᱵᱚᱱ ᱧᱟᱢᱟ? ᱯᱟᱜᱚᱞ ᱠᱟᱱᱟᱢ, ᱵᱚᱠᱟ ᱠᱟᱹᱦᱤ ᱠᱟ᱾ ᱪᱮᱫ ᱵᱷᱤᱰᱤᱭᱳᱢ ᱪᱟᱞᱟᱣᱮᱫ ᱠᱟᱱᱟ ᱛᱤᱦᱤᱧ ᱫᱚ? ᱜᱚᱴᱟ ᱫᱤᱥᱚᱢ ᱨᱮ ᱡᱟᱦᱟᱸ ᱟᱢᱟᱜ ᱵᱷᱤᱰᱤᱭᱳ ᱠᱚ ᱧᱮᱞᱮᱫ ᱠᱟᱱ ᱛᱟᱢᱟ, ᱢᱮᱛᱟᱢ ᱠᱟᱱᱟ ᱠᱚ ᱨᱚᱢᱮᱥ ᱥᱚᱨᱮᱱ ᱮᱠ ᱱᱚᱢᱵᱚᱨ ᱩᱞᱞᱩ, ᱟᱱᱯᱟᱲ, ᱵᱚᱠᱟ, ᱵᱟᱸᱫᱚᱨ ᱠᱟᱱᱟᱭ ᱱᱩᱭ ᱫᱚ, ᱦᱟᱱᱩᱢᱟᱱ ᱠᱟᱹᱦᱤ ᱠᱟᱨ ᱡᱟᱹᱛ᱾ ᱥᱟᱞᱟ ᱛᱤᱦᱤᱧ ᱟᱹᱫᱤᱵᱟᱹᱥᱤᱭᱟᱜ ᱡᱟᱦᱟᱸᱭ ᱠᱟᱛᱷᱟᱭᱮᱫ ᱠᱟᱱ ᱠᱷᱟᱱ ᱫᱚ ᱩᱱᱤ ᱫᱚ ᱟᱢ ᱫᱚᱢ ᱵᱤᱨᱳᱫᱷᱟᱭ ᱠᱟᱱᱟ᱾ ᱟᱨ ᱢᱮᱱᱴᱚᱨ ᱱᱟᱝ, ᱢᱮᱱᱴᱚᱨ ᱱᱟᱝ, ᱢᱮᱱᱴᱚᱨ ᱱᱟᱝ ᱠᱟᱛᱷᱟ ᱯᱮ ᱞᱟᱹᱞᱟᱹᱭ ᱠᱟᱱᱟ ᱠᱷᱟᱹᱞᱤ᱾ ᱛᱚ ᱢᱮᱱᱴᱚᱨ ᱫᱚ ᱠᱷᱟᱹᱞᱤ ᱥᱟᱞᱠᱷᱟᱱ ᱢᱩᱨᱢᱩ ᱟᱨ ᱵᱤᱡᱮᱯᱤ ᱢᱚᱛᱚ ᱢᱮᱱᱴᱚᱨ ᱱᱚᱰᱮ ᱫᱚ ᱵᱟᱹᱱᱩᱜᱼᱟ᱾ ᱟᱢ ᱢᱮᱱᱴᱚᱨ ᱧᱮᱞ ᱢᱮ, ᱡᱮᱢᱮᱢ ᱯᱟᱨᱴᱤ, ᱟᱨᱡᱮᱰᱤ ᱯᱟᱨᱴᱤ, ᱠᱚᱝᱜᱨᱮᱥ ᱯᱟᱨᱴᱤᱭᱟᱜ, ᱯᱮᱱᱮ ᱯᱟᱨᱴᱤᱭᱟᱜ ᱢᱮᱱᱴᱚᱨ ᱢᱮᱱᱟᱜᱼᱟ, ᱚᱱᱟ ᱞᱟᱹᱜᱤᱫ ᱥᱚᱣᱟᱞ ᱫᱚ ᱚᱠᱟᱨᱮᱢ ᱠᱷᱟᱲᱟᱭᱮᱫᱟ? ᱯᱟᱜᱚᱞ ᱠᱟᱱᱟᱭᱮᱢ᱾ ᱟᱨ ᱦᱚᱸᱞᱟᱝ ᱥᱟᱣᱟᱞ ᱨᱮᱱᱟᱝ ᱡᱟᱵᱟᱵ ᱞᱟᱝ ᱮᱢᱟᱢ ᱠᱟᱱᱟ ᱦᱟᱸᱜ, ᱥᱮᱠᱮᱱᱰ ᱵᱷᱤᱰᱤᱭᱳ ᱡᱚᱛᱚ ᱞᱟᱝ ᱧᱮᱞ ᱟᱠᱟᱫ ᱛᱟᱢᱟ ᱦᱟᱸᱜ, ᱴᱷᱤᱠᱟᱹᱱ ᱜᱮᱭᱟ? ᱚᱱᱟ ᱢᱮᱱᱛᱮ ᱛᱟᱺᱜᱤ ᱟᱨ ᱛᱟᱲᱟᱜ ᱨᱮ ᱛᱟᱦᱮᱱ ᱢᱮ ᱟᱢ᱾